ᱱᱚᱣᱟ ᱫᱚ ᱦᱩᱭᱩᱜ ᱠᱟᱱᱟ ᱯᱷᱟᱹᱜᱩᱱ ᱵᱚᱸᱜᱟ ᱨᱮᱱᱟᱜ ᱵᱤᱞᱤ ᱛᱟᱞᱮ᱾ ᱚᱲᱟᱜ ᱨᱮ ᱛᱟᱦᱮᱱ ᱯᱮ, ᱟᱯᱮ ᱦᱚᱸᱞᱮ ᱡᱚᱢ ᱦᱚᱪᱚ ᱫᱟᱲᱮᱭᱟᱯᱮᱭᱟ᱾ ᱦᱚ ᱫᱮ, ᱴᱟᱨᱜᱮᱴ ᱵᱚᱱ ᱥᱩᱨᱩ ᱞᱮᱜᱮ ᱛᱟᱵᱚᱱ᱾ ᱪᱚᱞᱚ᱾ ᱪᱚᱞᱚ᱾ ᱢᱟᱢᱚ ᱡᱳᱨᱥᱳᱨᱮ ᱪᱷᱩᱴᱟᱹᱣ ᱟᱠᱟᱱ ᱛᱟᱞᱮᱭᱟ, ᱫᱟᱨᱮ ᱠᱚᱭ ᱞᱟᱜ ᱥᱟᱯᱷᱟ ᱤᱫᱤ ᱜᱚᱫ ᱟᱠᱟᱫᱼᱟ ᱦᱟᱸᱜ᱾ ᱟᱞᱮ ᱱᱤᱛᱚᱜ ᱯᱩᱨᱟᱹ ᱥᱮᱴᱤᱝ ᱥᱟᱴᱟᱝ ᱮᱱᱟᱞᱮ᱾ ᱟᱞᱮᱭᱟᱜ ᱱᱤᱛᱚᱜ ᱚᱠᱟ ᱡᱚᱝ ᱮᱢ ᱞᱮ ᱫᱚᱦᱚ ᱞᱮᱫ ᱛᱟᱦᱮᱸᱫ ᱴᱟᱨᱜᱮᱴ, ᱟᱪᱪᱷᱟ, ᱱᱩᱠᱩ ᱤᱭᱟᱹ ᱨᱮᱵᱚᱱ ᱥᱟᱵᱟ ᱠᱚᱣᱟ, ᱦᱮᱸ, ᱱᱤᱛᱚᱜ ᱞᱮ ᱡᱟᱦᱟᱸ ᱨᱮᱵᱚᱱ ᱥᱟᱵᱟ ᱠᱚᱣᱟ ᱱᱩᱠᱩ᱾ ᱢᱚᱱᱛᱚᱨ ᱠᱚᱣᱟ, ᱱᱚᱰᱮ ᱢᱟᱢᱚ ᱢᱮᱱᱟᱭᱟ᱾ ᱢᱟᱢᱚᱭ ᱢᱚᱱᱛᱚᱨ ᱠᱚᱣᱟ, ᱢᱚᱱᱛᱚᱨ ᱠᱟᱛᱮ ᱞᱮ ᱮᱦᱚᱵ ᱛᱟᱞᱮᱭᱟ᱾ ᱦᱮᱸ᱾ ᱱᱚᱜᱼᱚᱭ ᱦᱩᱭᱩᱜ ᱠᱟᱱᱟ ᱚᱱᱟ ᱢᱚᱱᱛᱚᱨ ᱨᱮᱱᱟᱜ ᱨᱟᱱ᱾ ᱢᱚᱱᱛᱚᱨ ᱨᱮᱱᱟᱜ ᱨᱟᱱ ᱦᱩᱭᱩᱜ ᱠᱟᱱᱟ᱾ ᱱᱚᱣᱟ ᱛᱮ ᱱᱟᱜ ᱡᱷᱟᱲ ᱠᱚᱣᱟᱭ᱾ ᱱᱚᱣᱟ ᱛᱮᱵᱚᱱ ᱡᱷᱟᱲ ᱡᱚᱜ ᱠᱚᱣᱟ ᱱᱟᱦᱟᱜ᱾ ᱦᱚᱸ᱾ ᱡᱷᱟᱲᱤᱧ ᱤᱫᱤᱭᱟ᱾ ᱦᱮᱞᱳ, ᱦᱟᱭ, ᱥᱟᱱᱟᱢ ᱠᱚ ᱡᱚᱦᱟᱨ᱾ ᱤᱧ ᱫᱚ ᱤᱧ ᱜᱮ ᱵᱤᱡᱩ ᱵᱞᱚᱜ ᱯᱟᱥᱴᱟ ᱠᱷᱚᱱ ᱟᱯᱮ ᱠᱚᱣᱟᱜ ᱱᱚᱣᱟ ᱱᱟᱣᱟ ᱵᱷᱤᱰᱤᱭᱳ ᱨᱮ ᱡᱚᱛᱚ ᱠᱚᱜᱮ ᱥᱟᱹᱜᱩᱱ ᱫᱟᱨᱟᱢ᱾ ᱟᱨ ᱛᱮᱦᱮᱧ ᱫᱚ ᱦᱳᱞᱤ ᱠᱟᱱᱟ, ᱟᱨ ᱟᱵᱚ ᱢᱟ ᱵᱟᱵᱚᱱ ᱦᱳᱞᱤᱜᱼᱟ, ᱮᱱᱛᱮ ᱨᱮᱦᱚᱸ ᱛᱤᱱ ᱜᱟᱱ ᱠᱚᱲᱟ ᱪᱚᱠᱚ ᱦᱳᱞᱤ ᱠᱟᱱᱟ᱾ ᱟᱨ ᱱᱤᱛᱚᱜ ᱫᱚ ᱟᱞᱮ ᱞᱮ ᱩᱰᱩᱠ ᱮᱱᱟ ᱛᱮᱨᱚᱢ ᱢᱟᱜ, ᱛᱮᱨᱚᱢ ᱞᱮ ᱢᱟᱜ ᱠᱚᱣᱟ ᱟᱨ ᱞᱮ ᱡᱚᱢ ᱠᱚᱣᱟ᱾ ᱪᱚᱞᱚ ᱵᱚᱱ ᱧᱮᱞ ᱞᱮᱜᱮ ᱚᱠᱟ ᱨᱮᱞᱮ ᱢᱟᱜᱮᱫ ᱠᱚᱣᱟ, ᱟᱨ ᱡᱚᱢ ᱠᱚᱣᱟ ᱵᱚᱱ ᱡᱷᱚᱛᱚ ᱦᱚᱲ᱾ ᱟᱨ ᱢᱟ ᱛᱚᱵᱮ᱾ ᱯᱮ ᱦᱚᱲ ᱠᱷᱚᱱ ᱤᱧ ᱢᱮᱥᱟ ᱞᱮ ᱯᱩᱱ ᱦᱚᱲ ᱮᱱᱟ, ᱯᱩᱨᱟᱹ ᱞᱮ ᱞᱟᱭᱤᱱ ᱟᱠᱟᱱᱟ᱾ ᱩᱱᱠᱩ ᱫᱚ ᱟᱞᱮ ᱜᱮᱝ ᱠᱟᱱᱟᱞᱮ᱾ ᱟᱨ ᱱᱤᱛᱚᱜ ᱩᱱᱤ ᱢᱟᱲᱟᱝ ᱛᱟᱞᱮ ᱦᱟᱸᱜ ᱞᱳᱠᱮᱥᱚᱱ ᱤᱫᱤᱭᱮᱫ ᱞᱮᱭᱟ, ᱚᱠᱟ ᱴᱷᱮᱱ ᱛᱮᱨᱚᱢ ᱠᱚ ᱵᱟᱸᱫᱤ ᱟᱠᱟᱫᱼᱟ ᱥᱮ ᱠᱚ ᱪᱷᱟᱛᱟ ᱟᱠᱟᱫᱼᱟ᱾ ᱟᱞᱮ ᱞᱳᱠᱮᱥᱚᱱ ᱞᱮ ᱥᱮᱴᱮᱨᱮᱱᱟ᱾ ᱟᱪᱪᱷᱟ, ᱱᱚᱛᱮ ᱠᱟᱹᱴᱤᱡ ᱫᱮᱠᱷᱟᱣ ᱧᱚᱜ ᱛᱟᱵᱚᱱ ᱯᱮ᱾ ᱟᱪᱪᱷᱟ, ᱦᱮᱸ, ᱞᱳᱠᱮᱥᱚᱱ ᱞᱮ ᱥᱮᱴᱮᱨ ᱤᱫᱤ ᱜᱚᱫ ᱮᱱᱟ ᱦᱟᱸᱜ, ᱱᱚᱰᱮ ᱚᱠᱟ ᱫᱟᱨᱮ ᱵᱩᱴᱟᱹ ᱨᱮ ᱢᱮᱱᱟᱜ ᱠᱚᱣᱟ᱾ ᱞᱳᱠᱮᱥᱚᱱ ᱞᱮ ᱥᱮᱴᱮᱨᱮᱱᱟ᱾ ᱟᱞᱮ ᱦᱩᱭᱩᱜ ᱠᱟᱱᱟ ᱱᱚᱰᱮ᱾ ᱦᱮᱸ, ᱟᱞᱮᱭᱟᱜ ᱴᱟᱨᱜᱮᱴ ᱦᱩᱭᱩᱜ ᱠᱟᱱᱟ ᱱᱚᱜᱼᱚᱭ ᱱᱩᱠᱩ ᱛᱮᱦᱮᱧ ᱫᱚᱞᱮ ᱡᱚᱢ ᱠᱚᱣᱟ ᱟᱨ ᱟᱯᱮ ᱦᱚᱸᱞᱮ ᱡᱚᱢ ᱦᱚᱪᱚ ᱯᱮᱭᱟ᱾ ᱟᱨ ᱱᱩᱠᱩ ᱧᱮᱞ ᱠᱚᱯᱮ᱾ ᱟᱞᱮ ᱥᱟᱞᱟᱜ ᱡᱚᱲᱟᱣ ᱨᱮ ᱛᱟᱦᱮᱱ ᱯᱮ᱾ ᱠᱚᱢᱮᱱᱴ ᱢᱟᱫᱽᱫᱷᱚᱢ ᱛᱮ ᱞᱟᱹᱭ ᱯᱮ᱾ ᱦᱳᱭ᱾ ᱡᱩᱫᱤ ᱡᱚᱢ ᱥᱟᱱᱟ ᱯᱮ ᱠᱷᱟᱱ ᱟᱞᱮ ᱥᱟᱞᱟᱜ ᱡᱚᱲᱟᱣ ᱨᱮ ᱛᱟᱦᱮᱱ ᱯᱮ, ᱟᱯᱮ ᱦᱚᱸᱞᱮ ᱡᱚᱢ ᱦᱚᱪᱚ ᱫᱟᱲᱮᱭᱟᱯᱮᱭᱟ᱾ ᱦᱚ ᱫᱮ, ᱴᱟᱨᱜᱮᱴ ᱵᱚᱱ ᱥᱩᱨᱩ ᱞᱮᱜᱮ ᱛᱟᱵᱚᱱ᱾ ᱪᱚᱞᱚ᱾ ᱪᱚᱞᱚ᱾ ᱟᱞᱮ ᱱᱤᱛᱚᱜ ᱯᱩᱨᱟᱹ ᱥᱮᱴᱤᱝ ᱥᱟᱴᱟᱝ ᱮᱱᱟᱞᱮ᱾ ᱟᱞᱮᱭᱟᱜ ᱱᱤᱛᱚᱜ ᱚᱠᱟ ᱡᱚᱝ ᱮᱢ ᱞᱮ ᱫᱚᱦᱚ ᱞᱮᱫ ᱛᱟᱦᱮᱸᱫ ᱴᱟᱨᱜᱮᱴ, ᱟᱪᱪᱷᱟ, ᱱᱩᱠᱩ ᱤᱭᱟᱹ ᱨᱮᱵᱚᱱ ᱥᱟᱵᱟ ᱠᱚᱣᱟ, ᱦᱮᱸ, ᱱᱤᱛᱚᱜ ᱞᱮ ᱡᱟᱦᱟᱸ ᱨᱮᱵᱚᱱ ᱥᱟᱵᱟ ᱠᱚᱣᱟ ᱱᱩᱠᱩ᱾ ᱢᱚᱱᱛᱚᱨ ᱠᱚᱣᱟ, ᱱᱚᱰᱮ ᱢᱟᱢᱚ ᱢᱮᱱᱟᱭᱟ᱾ ᱢᱟᱢᱚᱭ ᱢᱚᱱᱛᱚᱨ ᱠᱚᱣᱟ, ᱢᱚᱱᱛᱚᱨ ᱠᱟᱛᱮ ᱞᱮ ᱮᱦᱚᱵ ᱛᱟᱞᱮᱭᱟ᱾ ᱦᱮᱸ᱾ ᱱᱚᱜᱼᱚᱭ ᱦᱩᱭᱩᱜ ᱠᱟᱱᱟ ᱢᱚᱱᱛᱚᱨ ᱨᱮᱱᱟᱜ ᱨᱟᱱ᱾ ᱢᱚᱱᱛᱚᱨ ᱨᱮᱱᱟᱜ ᱨᱟᱱ ᱦᱩᱭᱩᱜ ᱠᱟᱱᱟ᱾ ᱱᱚᱣᱟ ᱛᱮ ᱱᱟᱜ ᱡᱷᱟᱲ ᱠᱚᱣᱟᱭ᱾ ᱱᱚᱣᱟ ᱛᱮᱵᱚᱱ ᱡᱷᱟᱲ ᱡᱚᱜ ᱠᱚᱣᱟ ᱱᱟᱦᱟᱜ᱾ ᱦᱚᱸ᱾ ᱡᱷᱟᱲᱤᱧ ᱤᱫᱤᱭᱟ᱾ ᱢᱟᱢᱚ ᱱᱤᱛᱚᱜ ᱟᱡᱟᱜ ᱡᱷᱟᱲ ᱢᱚᱱᱛᱚᱨ ᱠᱟᱹᱢᱤ ᱨᱮ ᱪᱷᱩᱴᱟᱹᱣ ᱮᱱᱟᱭ᱾ ᱡᱟᱦᱟᱸ ᱜᱷᱟᱥ ᱛᱮ ᱟᱡ ᱮ ᱢᱚᱱᱛᱚᱨᱮᱫ ᱠᱚ ᱛᱟᱦᱮᱸᱫ, ᱚᱱᱟ ᱜᱷᱟᱥ ᱛᱮᱜᱮ ᱱᱤᱛᱚᱜ ᱮ ᱡᱷᱚᱲᱟᱭᱮᱫ ᱠᱚᱣᱟ᱾ ᱪᱮᱫ ᱪᱚ ᱚᱱᱟᱨᱮ ᱢᱚᱱᱛᱚᱨ ᱠᱮᱫ ᱮ, ᱚᱱᱟ ᱜᱷᱟᱥ ᱛᱮ ᱡᱮᱛᱮ ᱵᱮᱲᱮ ᱚᱝ ᱠᱟᱛᱮᱫ ᱮ ᱢᱚᱱᱛᱚᱨ ᱠᱮᱫᱼᱟ, ᱚᱱᱟ ᱛᱮᱜᱮ ᱡᱷᱚᱲᱟ ᱥᱚᱸᱜᱮ ᱛᱚᱨᱟ ᱠᱚ ᱧᱤᱨ ᱜᱚᱫᱚᱜ ᱠᱟᱱᱟ᱾ ᱢᱟᱥᱮ ᱱᱩᱠᱩ ᱧᱮᱞ ᱠᱚᱯᱮ, ᱪᱮᱫ ᱢᱚᱱᱛᱚᱨᱮ ᱢᱚᱱᱛᱚᱨ ᱠᱮᱫ ᱛᱮ ᱱᱩᱠᱩ ᱠᱚ ᱧᱤᱨ ᱮᱱᱟ ᱟᱨ ᱠᱚ ᱧᱤᱨ ᱠᱟᱱᱟ᱾ ᱦᱟᱱᱟ, ᱦᱟᱱᱟ ᱫᱷᱟᱨᱮ ᱚᱠᱟ ᱢᱩᱪᱟᱹᱫ ᱨᱮᱫᱚ ᱚᱸᱰᱮ ᱜᱷᱟᱥ ᱮ ᱢᱚᱱᱛᱚᱨ ᱦᱩᱭ ᱠᱟᱛᱮᱫ ᱱᱤᱛᱚᱜ ᱫᱚ ᱟᱠᱚᱣᱟᱜ ᱚᱲᱟᱜ ᱫᱩᱣᱟᱹᱨ ᱪᱚᱴ ᱠᱷᱚᱱ ᱵᱟᱹᱭ ᱵᱟᱹᱭ ᱛᱮ ᱞᱟᱜ ᱮ ᱮᱦᱚᱵ ᱠᱮᱜᱼᱟ᱾ ᱞᱟᱜ ᱮ ᱮᱦᱚᱵ ᱠᱮᱫ ᱠᱷᱟᱱ ᱢᱟ ᱟᱨᱦᱚᱸ ᱵᱟᱹᱭ ᱵᱟᱹᱭ ᱛᱮᱠᱚ ᱚᱰᱚᱠᱚᱜ ᱠᱟᱱᱟ ᱢᱤᱢᱤᱫᱴᱟᱝ᱾ ᱱᱩᱭ ᱢᱤᱫᱴᱟᱝ ᱢᱟᱣᱵᱟᱫᱤ ᱠᱚᱲᱟ ᱛᱟᱞᱮ᱾ ᱟᱨ ᱢᱟᱢᱚ ᱱᱚᱝᱠᱟᱭ ᱞᱟᱜ ᱤᱞᱜᱟᱹᱣ ᱠᱮᱫ ᱠᱚ ᱛᱟᱞᱮᱭᱟ᱾ ᱱᱤᱛᱚᱜ ᱢᱟ ᱟᱹᱰᱤ ᱰᱷᱮᱨ ᱰᱷᱮᱨ ᱠᱚ ᱩᱰᱩᱠᱮᱱᱟ ᱠᱚ᱾ ᱵᱚᱛᱚᱨ ᱦᱚᱸ ᱵᱩᱡᱷᱟᱹᱜ ᱠᱟᱱᱟ, ᱯᱟᱞᱮᱫ ᱠᱚ ᱛᱩᱛᱩᱲᱟ᱾ ᱵᱟᱝᱟ, ᱟᱨ ᱱᱚᱛᱮ ᱢᱟᱢᱚᱭ ᱢᱚᱱᱛᱚᱨ ᱟᱠᱟᱫᱼᱟ, ᱩᱱᱟᱹᱝ ᱫᱚ ᱯᱟᱞᱮᱫ ᱵᱟᱠᱚ ᱛᱩᱛᱩᱲᱟ᱾ ᱛᱚᱛᱷᱟᱯᱤ ᱢᱟᱢᱚ ᱪᱷᱩᱴᱟᱹᱣ ᱟᱠᱟᱱ ᱜᱮᱭᱟ, ᱢᱟᱲᱟᱝ ᱥᱮᱱᱮ ᱞᱟᱜ ᱯᱷᱟᱨᱪᱟ ᱤᱫᱤ ᱠᱮᱫ ᱠᱚᱣᱟ᱾ ᱧᱮᱞ ᱦᱩᱭᱩᱜᱼᱟ ᱛᱤᱱᱟᱹᱝ ᱮ ᱪᱮᱫ ᱮ ᱪᱤᱠᱟᱹ ᱠᱮᱫ ᱠᱚᱣᱟ᱾ ᱢᱟᱢᱚ ᱵᱟᱹᱭ ᱵᱟᱹᱭ ᱛᱮ ᱱᱤᱛᱚᱜ ᱫᱚᱭ ᱞᱟᱜ ᱧᱟᱢ ᱠᱮᱫ ᱠᱚᱣᱟ, ᱱᱩᱠᱩ ᱢᱟᱜ ᱥᱮᱴᱮᱨ ᱠᱮᱫ ᱠᱚᱜᱮᱭᱟ᱾ ᱵᱷᱚᱨᱥᱟ ᱢᱮᱱᱟᱜᱼᱟ ᱢᱟᱢᱚ ᱪᱮᱛᱟᱱ ᱨᱮ, ᱵᱟᱭ ᱛᱩᱲ ᱦᱚᱪᱚ ᱠᱮᱫ ᱞᱮᱭᱟ ᱟᱨ ᱵᱟᱠᱚ ᱜᱮᱜᱮᱨ ᱠᱟᱱᱟ᱾ ᱢᱟᱢᱚ ᱱᱤᱛᱚᱜ ᱚᱱᱟ ᱢᱚᱱᱛᱚᱨ ᱜᱷᱟᱥᱮ ᱧᱩᱨ ᱟᱠᱟᱫ ᱛᱮ ᱚᱱᱮ ᱯᱟᱱᱛᱮᱭᱮᱜᱼᱟ, ᱵᱟᱭ ᱧᱟᱢ ᱫᱟᱲᱮᱭᱟᱜ ᱠᱟᱱᱟ᱾ ᱧᱟᱢ ᱠᱮᱜᱼᱟᱢ ᱥᱮ ᱵᱟᱝᱟ ᱢᱟᱢᱚ? ᱢᱟᱢᱚ? ᱧᱟᱢ ᱠᱮᱜᱼᱟ ᱵᱤᱱ ᱥᱮ ᱵᱟᱝᱟ? ᱱᱤᱛᱚᱜ ᱚᱱᱟ ᱢᱚᱱᱛᱚᱨ ᱜᱷᱟᱥᱮ ᱟᱫ ᱟᱠᱟᱫ ᱛᱟᱭᱟ, ᱱᱤᱛᱚᱜ ᱯᱟᱱᱛᱮ ᱪᱟᱞᱟᱣᱮᱱᱟ᱾ ᱟᱨᱦᱚᱸ ᱚᱱᱟ ᱜᱷᱟᱥᱮ ᱟᱹᱜᱩᱭᱟ᱾ ᱚᱵᱚᱥᱥᱳᱭ ᱚᱱᱟ ᱜᱷᱟᱥ, ᱚᱱᱟ ᱢᱚᱱᱛᱚᱨ ᱜᱷᱟᱥ ᱚᱱᱟ ᱟᱞᱮ ᱯᱩᱠᱷᱨᱤ ᱥᱩᱨ ᱨᱮ ᱢᱮᱱᱟᱜᱼᱟ᱾ ᱦᱳᱭ, ᱟᱹᱛᱤᱧ ᱪᱟᱵᱟ ᱟᱠᱟᱫ ᱠᱚ ᱰᱟᱹᱝᱨᱤ, ᱛᱟᱨᱯᱚᱨᱮ ᱫᱟᱜ ᱦᱚᱸ ᱵᱟᱹᱪᱩᱜ ᱛᱮ ᱨᱚᱦᱚᱲ ᱪᱟᱵᱟ ᱟᱠᱟᱱᱟ᱾ ᱦᱚᱸ, ᱴᱷᱤᱠ ᱜᱮᱭᱟ ᱢᱟ᱾ ᱢᱟᱢᱚ ᱟᱹᱰᱤ ᱫᱷᱮᱭᱟᱱᱚ ᱢᱚᱜᱽᱱᱚ ᱥᱚᱦᱚ ᱵᱟᱹᱭ ᱵᱟᱹᱭ ᱛᱮ ᱚᱝ ᱚᱝ ᱛᱮ ᱩᱰᱩᱠᱮᱫ ᱠᱚᱣᱟᱭ᱾ ᱱᱩᱜᱼᱩᱭ ᱢᱤᱫᱴᱟᱝ ᱪᱷᱟᱛᱟᱭ ᱩᱰᱩᱠ ᱠᱮᱫ ᱛᱟᱞᱮᱭᱟ᱾ ᱯᱩᱭᱞᱩ ᱨᱮ ᱢᱤᱫᱴᱟᱝ ᱟᱹᱰᱤ ᱥᱤᱵᱤᱞ ᱪᱷᱟᱛᱟᱭ ᱩᱰᱩᱠ ᱠᱮᱫ ᱛᱟᱞᱮᱭᱟ᱾ ᱱᱚᱛᱮ ᱦᱚᱸ ᱚᱝ ᱮᱜᱼᱟᱭ, ᱱᱚᱛᱮ ᱪᱮᱫ ᱠᱚ ᱛᱟᱨᱮ ᱢᱚᱱᱛᱚᱨᱮᱜᱼᱟ᱾ ᱟᱨᱦᱚᱸ ᱪᱮᱫ ᱠᱚᱪᱚᱭ ᱪᱤᱠᱟᱹ ᱵᱟᱲᱟ ᱜᱚᱫᱮᱜᱼᱟ᱾ ᱟᱨᱦᱚᱸ ᱚᱝ ᱡᱚᱜ ᱠᱚᱣᱟ, ᱟᱨᱦᱚᱸ ᱚᱝ ᱡᱚᱜ ᱠᱚᱣᱟ᱾ ᱢᱚᱱᱛᱚᱨ ᱠᱟᱹᱢᱤ ᱜᱮᱛᱟᱭ᱾ ᱢᱟᱢᱚ ᱱᱤᱛᱚᱜ ᱪᱷᱟᱛᱟᱭ ᱩᱰᱩᱠᱮᱜᱼᱟ, ᱛᱮᱨᱚᱢ ᱪᱷᱟᱛᱟ᱾ ᱪᱮᱫ ᱠᱚᱭ ᱢᱚᱱᱛᱚᱨᱮᱜᱼᱟ, ᱚᱱᱟ ᱢᱟ ᱵᱟᱹᱧ ᱟᱸᱡᱚᱢ ᱫᱟᱲᱮᱭᱟᱜ ᱠᱟᱱᱟ᱾ ᱟᱡ ᱜᱮ ᱢᱚᱱᱛᱚᱨᱮᱜᱼᱟᱭ᱾ ᱢᱚᱱᱛᱚᱨ ᱢᱚᱱᱛᱚᱨ ᱛᱮ ᱢᱤᱢᱤᱫᱴᱟᱝ ᱪᱷᱟᱛᱟᱭ ᱩᱰᱩᱠᱮᱜᱼᱟ᱾ ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ᱾ ᱢᱟᱢᱚ, ᱢᱚᱱᱛᱚᱨᱮᱫ ᱫᱚᱵᱤᱱ ᱥᱟᱹᱨᱤ ᱵᱤᱱ ᱢᱚᱱᱛᱚᱨ ᱥᱮ ᱠᱷᱟᱹᱞᱤ ᱞᱟᱹᱭᱟᱵᱤᱱ ᱥᱮ ᱵᱟᱹᱵᱤᱱ ᱞᱟᱹᱭᱟ? ᱵᱟᱝ, ᱚᱱᱟ ᱫᱚ ᱯᱟᱨᱥᱚᱱᱟᱞ ᱜᱮ ᱢᱮᱱᱟᱜᱼᱟ᱾ ᱟᱪᱪᱷᱟ, ᱴᱷᱤᱠ ᱜᱮᱭᱟ᱾ ᱯᱟᱨᱥᱚᱱᱟᱞ᱾ ᱟᱪᱪᱷᱟ, ᱯᱨᱟᱭᱵᱷᱮᱥᱤ ᱵᱤᱱ ᱫᱚᱦᱚᱭᱟ? ᱯᱨᱟᱭᱵᱷᱮᱥᱤ᱾ ᱚ, ᱴᱷᱤᱠ ᱜᱮᱭᱟ, ᱢᱟ ᱛᱚᱵᱮ᱾ ᱢᱚᱱᱛᱚᱨᱮᱜᱼᱟᱭ, ᱚᱱᱟ ᱵᱟᱭ ᱞᱟᱹᱭᱟ, ᱞᱟᱹᱭ ᱠᱮᱜᱼᱟ᱾ ᱢᱟ, ᱢᱟ, ᱟᱵᱚ ᱚᱰᱚᱠ ᱪᱟᱵᱟ, ᱠᱟᱹᱢᱤ ᱟᱨᱟᱢᱵᱚᱭ ᱵᱤᱱ᱾ ᱢᱟᱢᱚ ᱮᱠᱞᱟ ᱜᱮ ᱪᱷᱩᱴᱟᱹᱣ ᱟᱠᱟᱱᱟᱭ᱾ ᱟᱞᱮ ᱫᱚᱞᱮ ᱠᱚᱭᱚᱜ ᱟᱠᱟᱫᱮᱭᱟ, ᱠᱷᱟᱹᱞᱤ ᱜᱚᱲᱚ ᱞᱮ ᱮᱢ ᱟᱠᱟᱣᱟᱫᱮᱭᱟ᱾ ᱟᱡ ᱜᱮ ᱢᱟᱱᱛᱟᱨᱮᱜᱼᱟ, ᱟᱡ ᱜᱮ ᱡᱷᱟᱲᱮᱫ ᱠᱚᱣᱟᱭ, ᱟᱡ ᱜᱮ ᱢᱟᱜᱮᱫ ᱠᱚᱣᱟᱭ, ᱟᱡ ᱜᱮ ᱞᱟᱜᱮᱫ ᱠᱚᱣᱟᱭ᱾ ᱟᱞᱮ ᱫᱚ ᱠᱷᱟᱹᱞᱤ ᱠᱚᱠᱚᱭᱚᱜ, ᱠᱷᱟᱹᱞᱤ ᱞᱮ ᱜᱚᱲᱚ ᱟᱠᱟᱣᱟᱫᱮᱭᱟ᱾ ᱢᱟᱢᱚᱣᱟᱜ ᱠᱟᱹᱢᱤ ᱮᱠᱞᱟ ᱛᱮᱜᱮ ᱡᱷᱚᱛᱚᱭ ᱛᱚᱨᱟᱣ ᱠᱮᱫ ᱛᱟᱭᱟ ᱢᱩᱪᱟᱹᱫ ᱫᱷᱟᱹᱵᱤᱡ ᱱᱟᱦᱟᱜ᱾ ᱱᱚᱣᱟ ᱪᱮᱛᱟᱱ ᱯᱟᱥᱴᱟ ᱨᱮ ᱟᱨᱦᱚᱸ ᱠᱚ ᱪᱷᱟᱛᱟ ᱟᱠᱟᱫ ᱫᱟᱨᱮ ᱵᱷᱤᱛᱤᱨ ᱵᱷᱤᱛᱤᱨ ᱛᱮᱜᱮ᱾ ᱟᱨ ᱱᱩᱠᱩ ᱱᱤᱛᱚᱜ ᱠᱚ ᱟᱨ ᱵᱟᱨᱭᱟ ᱯᱮᱭᱟ ᱢᱮᱱᱟᱜ ᱟᱹᱱᱤᱡ ᱫᱟᱨᱮ ᱵᱷᱤᱛᱨᱤ ᱛᱮ ᱪᱮᱛᱟᱱ ᱞᱟᱛᱟᱨ ᱠᱚ ᱪᱷᱟᱛᱟ ᱨᱟᱠᱟᱵ ᱟᱠᱟᱫᱼᱟ᱾ ᱟᱨ ᱱᱚᱣᱟ ᱵᱟᱨᱭᱟ ᱩᱰᱩᱠ ᱞᱮᱱᱠᱷᱟᱱ ᱫᱚ ᱟᱫᱚ ᱠᱚ ᱪᱟᱵᱟᱜᱼᱟ ᱱᱟᱝ ᱯᱟᱞᱮ᱾ ᱞᱩᱛᱤ ᱛᱮᱨᱚᱢ ᱨᱟᱥᱟ ᱥᱚᱨᱚᱵᱚᱨᱚ, ᱢᱟᱢᱚ ᱡᱚᱨᱚ ᱪᱟᱵᱟ ᱦᱚᱪᱚ ᱠᱮᱫ ᱞᱟᱛᱟᱨ ᱥᱮᱱ᱾ ᱵᱟᱹᱞᱴᱤ ᱢᱟ ᱚᱛ ᱨᱮ, ᱟᱨ ᱟᱹᱵᱤᱱ ᱵᱤᱱ ᱜᱮᱫᱮᱜᱼᱟ, ᱨᱟᱥᱟ ᱦᱚᱸᱵᱤᱱ ᱡᱚᱨᱚ ᱪᱟᱵᱟ ᱦᱚᱪᱚ ᱠᱮᱫ᱾ ᱢᱟᱢᱚ, ᱨᱟᱥᱟ ᱦᱚᱸᱵᱤᱱ ᱡᱚᱨᱚ ᱪᱟᱵᱟ ᱦᱚᱪᱚ ᱠᱮᱫ ᱫᱚ, ᱪᱮᱫ ᱞᱮᱠᱟ? ᱵᱟᱹᱞᱴᱤ᱾ ᱵᱟᱝ, ᱚᱱᱟ ᱫᱚ ᱠᱟᱹᱢᱤ ᱚᱱᱠᱟ᱾ ᱦᱮᱸ, ᱦᱮᱸ, ᱵᱟᱹᱞᱴᱤ ᱱᱤᱛᱚᱜ ᱛᱮᱧ ᱢᱟ᱾ ᱵᱟᱹᱞᱴᱤ ᱫᱮᱠᱷᱟᱣ ᱢᱮ ᱞᱟᱛᱟᱨ ᱨᱮ᱾ ᱪᱮᱫ ᱞᱮᱠᱟ ᱪᱚᱢ ᱢᱚᱱᱛᱚᱨ ᱠᱮᱜᱼᱟ ᱢᱟᱢᱚ? ᱟᱢᱟᱜ ᱢᱚᱱᱛᱚᱨ ᱯᱟᱹᱛᱭᱟᱹᱣ ᱵᱟᱝ ᱦᱤᱡᱩᱜ ᱠᱟᱱ ᱛᱤᱧᱟᱹ᱾ ᱢᱚᱞᱚᱝ ᱨᱮ ᱢᱤᱫᱴᱟᱝ ᱮ ᱛᱩᱲ ᱠᱤᱫᱤᱧᱟ ᱱᱚᱰᱮ᱾ ᱯᱷᱩᱞᱟᱹᱣᱮᱱ ᱛᱤᱧᱟ ᱪᱮᱫ ᱪᱚᱝ᱾ ᱩᱯᱷ, ᱢᱟᱢᱚ, ᱫᱩᱲᱩᱵ ᱛᱷᱤᱨᱮᱱ ᱫᱚ ᱵᱤᱱ, ᱟᱹᱵᱤᱱ ᱠᱚ ᱛᱩᱞ ᱠᱮᱫ ᱵᱮᱱᱟ ᱯᱟᱞᱮ᱾ ᱵᱟᱝ, ᱚᱡᱷᱟ ᱫᱚ ᱵᱟᱠᱚ ᱪᱤᱠᱟᱹ ᱠᱚᱣᱟ, ᱢᱟᱢᱚ᱾ ᱵᱷᱚᱨᱡᱟ, ᱱᱚᱰᱮ, ᱟᱞᱚᱵᱤᱱ ᱞᱟᱹᱭᱟ, ᱛᱩᱞ ᱠᱮᱫᱤᱧᱟ ᱢᱤᱫᱴᱟᱝ᱾ ᱞᱟᱡᱟᱣ ᱜᱮᱞᱤᱧ ᱵᱩᱡᱷᱟᱹᱣᱮᱫᱼᱟ᱾ ᱟᱯᱮ ᱡᱟᱦᱟᱸᱭ ᱠᱚ ᱱᱚᱝᱠᱟ ᱯᱮ ᱜᱮᱫ ᱠᱚᱣᱟ, ᱠᱟᱹᱴᱤᱡ ᱫᱷᱮᱭᱟᱱᱚ ᱠᱟᱛᱮᱫ ᱜᱮᱫ ᱠᱚᱯᱮ᱾ ᱢᱚᱱᱛᱚᱨ ᱠᱟᱛᱮᱫ ᱦᱚᱸ ᱟᱞᱮ ᱜᱮᱨ ᱦᱚᱪᱚᱭᱮᱱ ᱜᱮᱭᱟ᱾ ᱡᱮ ᱢᱟᱢᱚ, ᱴᱨᱤᱠ ᱟᱞᱚᱯᱮ ᱦᱟᱛᱟᱣᱟ᱾ ᱵᱟᱥ᱾ ᱱᱤᱛᱚᱜ ᱢᱟᱢᱚ ᱱᱚᱝᱠᱟᱭ ᱨᱟᱹᱜᱤ ᱦᱚᱪᱚ ᱠᱮᱫ ᱠᱚᱣᱟ ᱫᱚ, ᱯᱩᱨᱟᱹ ᱡᱷᱚᱛᱚ ᱦᱚᱲ ᱠᱚ ᱮᱢᱟᱫ ᱞᱮᱭᱟ ᱠᱚ᱾ ᱟᱨ ᱞᱟᱥᱴ ᱨᱮ, ᱢᱩᱪᱟᱹᱫ ᱨᱮ ᱢᱤᱫᱴᱟᱝ ᱪᱷᱟᱛᱟ ᱢᱮᱱᱟᱜᱼᱟ ᱟᱹᱱᱤᱡ, ᱚᱱᱟ ᱩᱰᱩᱠ ᱱᱤᱛᱚᱜ ᱢᱚᱱᱛᱚᱨ ᱵᱟᱭ ᱠᱟᱹᱢᱤ ᱠᱟᱱᱟ᱾ ᱚᱠᱟ ᱞᱮᱠᱟ ᱪᱚ ᱢᱟᱢᱚᱭ ᱢᱚᱱᱛᱚᱨ ᱠᱮᱫ᱾ ᱱᱤᱛᱚᱜ ᱢᱟ ᱟᱞᱮ ᱜᱮᱠᱚ ᱴᱟᱨᱜᱮᱴ ᱟᱞᱮ ᱠᱟᱱ, ᱟᱞᱮ ᱟᱠᱚ ᱞᱮ ᱴᱟᱨᱜᱮᱴ ᱞᱮᱫ ᱠᱚ ᱛᱟᱦᱮᱸᱫ, ᱱᱤᱛᱚᱜ ᱟᱞᱮ ᱠᱚ ᱴᱟᱨᱜᱮᱴ ᱟᱞᱮ ᱠᱟᱱᱟ᱾ ᱚᱱᱟ ᱢᱤᱫᱴᱟᱝ ᱨᱟᱥᱟ ᱥᱚᱨᱚᱵᱚᱨᱚ ᱢᱤᱫᱴᱟᱝ ᱦᱩᱰᱤᱧ ᱪᱷᱟᱛᱟ ᱥᱟᱨᱮᱡ ᱟᱠᱟᱱᱟ, ᱚᱱᱟ ᱩᱰᱩᱠ ᱞᱟᱹᱜᱤᱫ ᱱᱤᱛᱚᱜ ᱟᱹᱰᱤ ᱢᱩᱥᱠᱤᱞ ᱨᱮ ᱢᱮᱱᱟᱜ ᱞᱮᱭᱟ᱾ ᱢᱟᱢᱚ, ᱚᱠᱟᱭᱮᱱᱟ ᱵᱤᱱ? ᱢᱟᱢᱚ ᱨᱟᱥᱟᱭ ᱧᱩᱨ ᱦᱚᱪᱚ ᱠᱮᱫ ᱠᱷᱟᱱ ᱫᱚ ᱟᱨ ᱢᱤᱫᱴᱤᱡ ᱠᱚᱲᱟ ᱱᱚᱝᱠᱟ ᱡᱟᱨ ᱨᱮᱵᱚᱱ ᱫᱮᱠᱷᱟᱣᱟ᱾ ᱟᱫᱚ ᱡᱟᱨ ᱨᱮ ᱱᱤᱛᱚᱜ ᱩᱱᱤ ᱥᱟᱢᱵᱟᱣᱮᱫ ᱠᱚᱣᱟᱭ᱾ ᱚᱱᱟ ᱫᱚ ᱟᱹᱰᱤ ᱨᱟᱥᱟ ᱪᱷᱟᱛᱟ ᱢᱤᱫᱴᱟᱝ ᱢᱮᱱᱟᱜ ᱟᱹᱱᱤᱡ, ᱚᱱᱟ ᱡᱟᱨ ᱨᱮ ᱥᱟᱢᱵᱟᱣᱮᱫᱼᱟᱭ᱾ ᱟᱨ ᱚᱱᱟ ᱡᱟᱨ ᱨᱮ ᱟᱛᱟᱝ ᱦᱩᱭᱩᱜ ᱠᱟᱱᱟ᱾ ᱡᱟᱨ ᱨᱮᱢᱟ ᱨᱟᱥᱟ ᱢᱟ ᱵᱟᱭ ᱡᱚᱨᱚᱜ ᱠᱟᱱᱟ, ᱛᱮᱨᱚᱢ ᱠᱚ ᱵᱚᱞᱚᱭᱮᱱᱟ ᱵᱷᱤᱛᱨᱤ᱾ ᱟᱪᱪᱷᱟ, ᱥᱟᱵ ᱠᱟᱛᱮᱫ ᱩᱰᱩᱠᱟᱭ ᱱᱤᱛᱚᱜ ᱫᱚ᱾ ᱥᱟᱵ ᱠᱟᱛᱮᱫ ᱩᱰᱩᱠ ᱠᱟᱛᱮᱫ ᱡᱟᱨ ᱵᱷᱤᱛᱨᱤ ᱨᱮ ᱥᱟᱢᱵᱟᱣ ᱠᱮᱜᱼᱟᱭ᱾ ᱵᱟᱝᱟ, ᱚᱱᱟ ᱫᱚ ᱵᱟᱹᱞᱴᱤ ᱨᱮᱜᱮ ᱵᱚᱱ ᱫᱚᱦᱚᱭᱟ᱾ ᱚᱱᱮ ᱩᱱᱟᱹᱜ ᱰᱷᱮᱨ ᱦᱩᱭ ᱡᱟᱣᱨᱟᱭᱮᱱ ᱛᱟᱞᱮᱭᱟ, ᱟᱹᱰᱤ ᱥᱤᱵᱤᱞ ᱜᱮ ᱧᱮᱞᱚᱜ ᱠᱟᱱᱟ᱾ ᱛᱮᱦᱮᱧᱟᱜ ᱵᱞᱚᱜ, ᱟᱵᱚᱣᱟᱜ ᱵᱷᱤᱰᱤᱭᱳ, ᱛᱮᱦᱮᱧᱟᱜ ᱟᱞᱮᱭᱟᱜ ᱴᱟᱨᱜᱮᱴ ᱡᱟᱦᱟᱸ ᱟᱞᱮ ᱫᱚᱦᱚ ᱞᱟᱜᱼᱟ ᱞᱮ, ᱱᱚᱣᱟ ᱫᱚ ᱱᱚᱰᱮ ᱜᱮ ᱢᱩᱪᱟᱹᱫ ᱮᱱᱟ᱾ ᱟᱹᱛᱩ ᱴᱚᱞᱟ ᱫᱮᱥᱤ ᱦᱚᱲ ᱠᱟᱱᱟ ᱵᱚᱱ᱾ ᱢᱟ ᱛᱚᱵᱮ, ᱛᱮᱦᱮᱧᱟᱜ ᱵᱷᱤᱰᱤᱭᱳ ᱫᱚ ᱱᱚᱰᱮ ᱜᱮ ᱢᱩᱪᱟᱹᱫ ᱮᱱᱟ᱾ ᱟᱨ ᱢᱟ ᱛᱚᱵᱮ, ᱤᱱᱠᱟᱹ ᱜᱮ᱾ ᱟᱞᱮ ᱨᱩᱣᱟᱹᱲ ᱚᱠᱛᱚ ᱱᱚᱝᱠᱟᱱ ᱢᱤᱫᱴᱟᱝ ᱦᱟᱦᱟᱲᱟ ᱡᱤᱱᱤᱥ ᱞᱮ ᱧᱮᱞ ᱠᱮᱜᱼᱟ, ᱟᱯᱮ ᱯᱮ ᱧᱮᱞ ᱞᱮᱠᱷᱟᱱ ᱟᱯᱮ ᱦᱚᱸ ᱵᱷᱟᱹᱲᱩᱢᱵᱷᱟᱜ ᱯᱮ ᱵᱩᱡᱷᱟᱹᱣ ᱜᱚᱫᱟ᱾ ᱱᱚᱣᱟ ᱫᱚ ᱯᱷᱟᱹᱜᱩᱱ ᱵᱚᱸᱜᱟ ᱪᱟᱸᱫᱚ ᱠᱟᱱᱟᱭ᱾ ᱱᱚᱣᱟ ᱯᱷᱟᱹᱜᱩᱱ ᱵᱚᱸᱜᱟ ᱨᱮ ᱱᱚᱜᱼᱚ ᱱᱟ ᱫᱟᱨᱮ ᱧᱮᱞ ᱯᱮ, ᱱᱚᱣᱟ ᱛᱟᱞᱮ ᱫᱟᱨᱮ ᱨᱮ ᱛᱟᱞᱮ ᱵᱤᱞᱤᱜ ᱠᱟᱱᱟ᱾ ᱚᱱᱟᱛᱮ ᱱᱚᱣᱟ ᱫᱚᱞᱮ ᱧᱩᱛᱩᱢᱟᱜ ᱠᱟᱱᱟ ᱯᱷᱟᱹᱜᱩᱱ ᱵᱚᱸᱜᱟ ᱵᱤᱞᱤ ᱛᱟᱞᱮ᱾ ᱱᱮᱛᱟᱨ ᱢᱟ ᱛᱚ ᱵᱟᱭ ᱵᱤᱞᱤᱜᱼᱟ ᱱᱚᱣᱟ ᱢᱟ, ᱢᱮᱱᱠᱷᱟᱱ ᱱᱚᱰᱮᱱᱟᱜ ᱫᱟᱨᱮ ᱢᱮᱱᱟᱜᱼᱟ ᱟᱞᱮ ᱴᱷᱮᱱ, ᱱᱚᱣᱟ ᱫᱚ ᱱᱮᱛᱟᱨ ᱵᱤᱞᱤᱜ ᱠᱟᱱᱟ᱾ ᱢᱮᱱᱫᱚ ᱱᱚᱣᱟ ᱫᱚ ᱵᱟᱨᱤᱢᱟᱹᱥᱤ ᱛᱟᱞᱮ ᱠᱟᱱᱟ᱾ ᱱᱚᱣᱟ ᱫᱚ ᱡᱚᱜᱼᱟ, ᱧᱩᱨᱩᱜᱼᱟ, ᱟᱨᱦᱚᱸ ᱡᱚᱜᱼᱟ, ᱧᱩᱨᱩᱜᱼᱟ, ᱵᱚᱨᱥᱚ ᱥᱟᱨᱟ ᱱᱚᱝᱠᱟ ᱜᱮ᱾ ᱚᱱᱟᱛᱮᱧ ᱢᱚᱱᱮ ᱠᱮᱜᱼᱟᱹᱧ ᱟᱯᱮ ᱦᱚᱸᱧ ᱫᱮᱠᱷᱟᱣ ᱟᱯᱮᱭᱟ᱾ ᱟᱨ ᱟᱯᱮ ᱥᱮᱫ ᱨᱮ ᱡᱩᱫᱤ ᱱᱚᱝᱠᱟᱱ ᱟᱞᱮ ᱥᱮᱫ ᱫᱚ ᱱᱚᱜᱼᱚᱭ ᱱᱮᱛᱟᱨ ᱦᱚᱸ ᱛᱟᱞᱮ ᱵᱤᱞᱤᱜ ᱠᱟᱱᱟ᱾ ᱟᱯᱮ ᱥᱮᱫ ᱪᱮᱫ ᱞᱮᱠᱟ ᱵᱤᱞᱤᱜ ᱠᱟᱱᱟ ᱥᱮ ᱵᱟᱝᱟ, ᱞᱟᱹᱭ ᱯᱮ᱾ ᱱᱚᱣᱟ ᱫᱚ ᱟᱞᱮᱭᱟᱜ ᱫᱤᱥᱚᱢ᱾ ᱱᱚᱜᱼᱚᱭ ᱱᱚᱰᱮᱱᱟᱜ ᱛᱟᱞᱮ ᱫᱟᱨᱮ ᱢᱟ ᱢᱤᱫᱴᱟᱝ ᱨᱚᱪᱚᱫ ᱟᱠᱟᱱᱟ, ᱚᱸᱰᱮᱱᱟᱜ ᱦᱚᱸ ᱡᱚ ᱟᱠᱟᱱᱟ᱾ ᱱᱚᱰᱮ ᱦᱚᱸ ᱱᱚᱜᱼᱚᱭ ᱡᱚ ᱟᱠᱟᱱᱟ, ᱧᱮᱧᱟᱢᱮᱫ ᱜᱮᱭᱟ ᱯᱮ ᱚᱱᱮ ᱛᱤᱱᱟᱹᱝ ᱱᱟᱯᱟᱭ᱾ ᱱᱤᱛᱚᱜ ᱫᱚ ᱟᱞᱮ ᱵᱟᱹᱞᱴᱤ ᱠᱚ, ᱪᱷᱟᱛᱟ ᱠᱚ ᱥᱟᱵ ᱠᱟᱛᱮᱫ, ᱛᱮᱨᱚᱢ ᱪᱷᱟᱛᱟ ᱠᱚ ᱥᱟᱵ ᱠᱟᱛᱮᱫ ᱟᱞᱮ ᱫᱚ ᱱᱤᱛᱚᱜ ᱞᱮ ᱨᱩᱣᱟᱹᱲᱟ ᱚᱲᱟᱜ᱾ ᱟᱨ ᱚᱲᱟᱜ ᱨᱮ ᱚᱱᱟ ᱠᱚᱞᱮ ᱦᱟᱹᱴᱤᱧᱟᱞᱮ, ᱵᱚᱰᱚᱡᱟᱞᱮ, ᱟᱨ ᱨᱟᱥᱟ ᱠᱚᱞᱮ ᱧᱩᱭᱟᱞᱮ, ᱚᱠᱚᱭ ᱛᱤᱱᱟᱹᱝ ᱛᱤᱱᱟᱹᱝ ᱵᱷᱟᱜᱽ ᱨᱮᱞᱮ ᱦᱩᱭᱮᱱᱟ᱾ ᱱᱤᱛᱚᱜ ᱫᱚ ᱱᱚᱜᱼᱚᱭ ᱛᱤᱱᱟᱹᱝ ᱜᱟᱱ ᱞᱮ ᱡᱚᱢ ᱵᱟᱲᱟ ᱠᱮᱫ ᱛᱮ ᱟᱫᱚ ᱨᱟᱥᱟ ᱞᱮ ᱵᱚᱰᱚᱡᱮᱜᱼᱟ ᱟᱨ ᱱᱚᱣᱟ ᱜᱮᱞᱮ ᱦᱟᱹᱴᱤᱧᱟ᱾ ᱢᱟ ᱛᱚᱵᱮ ᱥᱟᱱᱟᱢ ᱠᱚ ᱟᱭᱢᱟ ᱥᱟᱨᱦᱟᱣ ᱵᱷᱤᱰᱤᱭᱳ ᱧᱮᱞ ᱠᱷᱟᱹᱛᱤᱨ᱾